ᱢᱟᱥᱮ, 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 ᱢᱟᱥᱮ᱾ ᱪᱮᱫ ᱭᱟ ᱪᱤᱠᱟᱹᱭᱮᱱᱟ ᱭᱟ ᱱᱚᱣᱟ ᱫᱚ? ᱡᱷᱚᱛᱚ ᱜᱟᱹᱦᱤᱨ ᱵᱟᱹᱫᱽ ᱨᱮᱱᱟᱜ ᱵᱷᱤᱸᱰᱟᱹ ᱢᱟᱭᱟ ᱚᱫᱟ ᱪᱟᱵᱟᱭᱮᱱ ᱫᱚ᱾ ᱱᱤᱭᱟᱹ ᱫᱷᱟᱣ ᱫᱚᱧ ᱪᱟᱹᱥᱤᱭᱮᱱᱟ ᱥᱮ ᱢᱩᱪᱤᱭᱮᱱᱟᱹᱧ? ᱱᱚᱣᱟ ᱵᱤᱸᱰᱟᱹ ᱨᱮᱱᱟᱜ ᱦᱩᱲᱩ ᱨᱚᱦᱚᱲᱚᱜᱼᱟ ᱥᱮ ᱵᱟᱝᱟ ᱱᱤᱭᱟᱹ ᱫᱷᱟᱣ ᱫᱚ? ᱪᱮᱫ ᱟᱫᱚ ᱛᱤᱸᱜᱩ ᱠᱟᱛᱮᱢ ᱪᱤᱱᱛᱟᱹᱜ ᱠᱟᱱᱟ ᱟᱢ ᱫᱚ? ᱮᱱᱟᱝ ᱠᱷᱚᱱᱤᱧ ᱞᱟᱹᱭᱟᱫ ᱢᱮᱭᱟ ᱱᱚᱣᱟ ᱠᱚ ᱥᱟᱢᱴᱟᱣ, ᱱᱚᱰᱮ ᱟᱫᱚ ᱰᱟᱸᱰᱟ ᱰᱷᱟᱠᱟ ᱠᱟᱛᱮ ᱦᱟᱱᱮᱢ ᱠᱚᱭᱚᱜ ᱟᱠᱟᱫ᱾ ᱵᱟᱝ ᱫᱚ ᱠᱚᱭᱚᱜ ᱞᱮᱠᱷᱟᱱ ᱱᱚᱣᱟ ᱠᱚᱫᱚ ᱟᱡ ᱛᱮᱜᱮ ᱱᱟ ᱥᱟᱢᱴᱟᱣ ᱜᱚᱫᱚᱜᱼᱟ᱾ ᱭᱟ, ᱥᱟᱢᱴᱟᱣ ᱠᱟᱛᱷᱟ ᱫᱚ ᱵᱟᱝᱟ, ᱵᱟᱰᱟᱭ ᱠᱮᱜᱼᱟᱢ, ᱤᱧ ᱫᱚ ᱠᱟᱹᱴᱤᱡ ᱱᱚᱣᱟ ᱵᱤᱸᱰᱟᱹ ᱠᱚ ᱧᱮᱞ ᱠᱟᱛᱮ ᱠᱟᱹᱴᱤᱡ ᱤᱧ ᱪᱤᱱᱛᱟᱹ ᱧᱚᱜᱚᱜ ᱠᱟᱱᱟ᱾ ᱚ, ᱧᱮᱞ ᱠᱟᱛᱮ ᱱᱚᱣᱟ ᱱᱟᱢ ᱪᱤᱱᱛᱟᱹ ᱞᱮᱠᱷᱟᱱ ᱱᱚᱣᱟ ᱵᱤᱸᱰᱟᱹ ᱫᱚ ᱟᱡ ᱛᱮᱜᱮ ᱥᱟᱢᱴᱟᱣ ᱜᱚᱫᱚᱜᱼᱟ᱾ ᱭᱟ, ᱟᱡ ᱛᱮᱫᱚ ᱵᱟᱭ ᱥᱟᱢᱴᱟᱣᱟ, ᱟᱢ ᱠᱟᱛᱷᱟ ᱵᱩᱡᱷᱟᱹᱣ ᱢᱮ, ᱵᱟᱰᱟᱭ ᱠᱮᱜᱼᱟᱢ᱾ ᱧᱮᱞ ᱢᱮᱥᱮ, ᱟᱢ ᱢᱟ ᱪᱟᱥ ᱢᱟᱢ ᱪᱟᱥ ᱦᱚᱪᱚ ᱠᱤᱫᱤᱧᱟ ᱩᱱᱟᱹᱜ ᱰᱷᱮᱨ ᱦᱩᱲᱩ, ᱢᱟᱥᱮ ᱱᱤᱛᱚᱜ ᱱᱚᱣᱟ ᱪᱤᱠᱟᱹ ᱛᱮᱞᱟᱝ ᱫᱟᱞᱟ? ᱪᱤᱠᱟᱹ ᱛᱮᱞᱟᱝ ᱫᱟᱞᱟ? ᱦᱳᱭ᱾ ᱢᱮᱥᱤᱱ ᱛᱮᱞᱟᱝ ᱫᱟᱞᱟ᱾ ᱭᱟ, ᱦᱳᱭ, ᱤᱧ ᱦᱚᱧ ᱵᱟᱰᱟᱭ ᱜᱮᱭᱟ ᱱᱚᱣᱟ ᱵᱤᱸᱰᱟᱹ ᱠᱚᱫᱚ ᱢᱮᱥᱤᱱ ᱛᱮᱜᱮ ᱫᱟᱞ ᱦᱩᱭᱩᱜᱼᱟ᱾ ᱦᱳᱭ᱾ ᱢᱮᱱᱠᱷᱟᱱ ᱟᱫᱚ ᱢᱮᱥᱤᱱ ᱛᱮᱞᱟᱝ ᱫᱟᱞᱟ ᱡᱮ ᱟᱞᱟᱝ ᱵᱟᱨ ᱦᱚᱲ ᱛᱮᱞᱟᱝ ᱫᱟᱞ ᱪᱟᱵᱟ ᱫᱟᱲᱮᱭᱟᱜᱼᱟ? ᱟᱞᱟᱝ ᱵᱟᱨ ᱦᱚᱲ ᱫᱚ ᱪᱮᱫᱟᱜ? ᱩᱱᱤ ᱦᱟᱛᱚᱢ ᱨᱮᱱ ᱦᱚᱯᱚᱱ ᱦᱚᱦᱚᱣᱟᱭ ᱢᱮ, ᱯᱮ ᱦᱚᱲ ᱠᱟᱛᱮ ᱢᱮᱥᱟ ᱠᱟᱛᱮ ᱵᱚᱱ ᱫᱟᱞ ᱜᱚᱫ ᱠᱟᱜᱼᱟ᱾ ᱚᱦᱚ, ᱦᱟᱛᱚᱢ ᱦᱚᱯᱚᱱᱤᱧ ᱦᱚᱦᱚᱣᱟᱭᱟ ᱵᱟ? ᱦᱳᱭ᱾ ᱭᱟ, ᱦᱚᱦᱚ ᱢᱟ ᱴᱷᱤᱠ ᱠᱟᱛᱷᱟ ᱜᱮᱢ ᱞᱟᱹᱭᱮᱜᱼᱟ᱾ ᱟᱫᱚ ᱩᱱᱠᱩ ᱦᱚᱸ ᱢᱟᱱᱮ ᱵᱤᱸᱰᱟᱹ ᱠᱚ ᱨᱟᱠᱟᱵ ᱪᱟᱵᱟ ᱠᱟᱛᱮ ᱠᱚ ᱫᱟᱞ ᱪᱟᱵᱟ ᱟᱠᱟᱫᱼᱟ ᱥᱮ ᱵᱟᱠᱚ ᱫᱟᱞ ᱪᱟᱵᱟ ᱟᱠᱟᱫᱼᱟ? ᱭᱟ, ᱫᱟᱞ ᱪᱟᱵᱟ ᱠᱟᱜ ᱜᱮᱭᱟ ᱠᱚ ᱯᱟᱪᱮᱫ᱾ ᱟᱨ ᱞᱟᱹᱭᱟᱭ ᱢᱮᱥᱮ, ᱟᱢ ᱦᱤᱡᱩᱜ ᱜᱮᱭᱟ ᱱᱟᱦᱟᱜ᱾ ᱦᱮᱸ? ᱞᱟᱹᱭᱟᱭ ᱢᱮ᱾ ᱞᱟᱹᱭᱟᱹᱧ ᱵᱟ? ᱦᱳᱭ᱾ ᱭᱟ, ᱵᱟᱝᱟ, ᱩᱱᱤ ᱫᱚ ᱵᱟᱭ ᱦᱤᱡᱩᱜᱼᱟ ᱭᱟ᱾ ᱠᱷᱟᱹᱞᱤ ᱵᱮᱠᱟᱨ ᱵᱟᱹᱧ ᱞᱟᱹᱭᱟᱭᱟ, ᱵᱩᱡᱷᱟᱹᱣ ᱠᱮᱜᱼᱟᱢ? ᱪᱮᱫᱟᱜ ᱵᱟᱭ ᱦᱤᱡᱩᱜᱼᱟ? ᱡᱚᱠᱷᱚᱱ ᱤᱧ ᱨᱮᱱ ᱵᱚᱠᱚᱧ ᱠᱩᱲᱤ ᱠᱚ ᱦᱤᱡᱩᱜᱼᱟ, ᱩᱱ ᱥᱚᱢᱚᱭ ᱢᱟ ᱟᱹᱰᱤ ᱜᱟᱱ ᱫᱟᱹᱲ ᱠᱟᱛᱮ ᱦᱤᱡᱩᱜᱼᱟ, ᱟᱨ ᱱᱤᱛᱚᱜ ᱠᱟᱹᱢᱤ ᱞᱟᱝ ᱦᱚᱦᱚ ᱞᱮᱫ ᱠᱷᱟᱱ ᱵᱟᱭ ᱦᱤᱡᱩᱜᱼᱟ᱾ ᱟᱢ ᱞᱟᱹᱭᱟᱭ ᱢᱮ, ᱦᱤᱡᱩᱜ ᱜᱮᱭᱟ ᱱᱟᱦᱟᱜ᱾ ᱦᱤᱡᱩᱜ ᱜᱮᱭᱟᱭ ᱱᱟᱦᱟᱜ ᱵᱟ? ᱦᱳᱭ᱾ ᱦᱚ, ᱴᱷᱤᱠ ᱜᱮᱭᱟ, ᱦᱚ, ᱴᱷᱤᱠ ᱜᱮᱭᱟ, ᱟᱢ ᱩᱱᱟᱹᱜ ᱟᱞᱚᱢ ᱮᱜᱮᱨᱤᱧᱟ᱾ ᱟᱢᱮᱢ ᱞᱟᱹᱭᱮᱜᱼᱟ ᱪᱚ ᱩᱱᱤ ᱜᱩᱨᱵᱷᱟᱹᱧ ᱞᱟᱹᱭᱟᱭᱟ ᱛᱚ? ᱦᱳᱭ, ᱦᱳᱭ, ᱦᱚ, ᱴᱷᱤᱠ ᱜᱮᱭᱟ, ᱤᱧ ᱯᱷᱳᱱ ᱠᱟᱛᱮ ᱱᱟᱦᱟᱜ ᱤᱧ ᱞᱟᱹᱭᱟᱭ ᱠᱟᱱᱟ ᱱᱟᱦᱟᱜ, ᱦᱤᱡᱩᱜᱼᱟ, ᱤᱱᱟᱹᱠᱷᱟᱱ ᱫᱚ ᱫᱟᱞ ᱜᱚᱫ ᱠᱟᱜᱼᱟ ᱵᱚᱱ ᱵᱟ? ᱦᱳᱭ᱾ ᱦᱚ, ᱴᱷᱤᱠ ᱜᱮᱭᱟ, ᱦᱟᱯᱮ ᱱᱚᱣᱟ ᱵᱤᱸᱰᱟᱹᱧ ᱥᱟᱢᱴᱟᱣ ᱧᱚᱜ ᱦᱚᱴᱚ ᱠᱟᱜ ᱞᱮᱜᱮ, ᱵᱟᱰᱟᱭ ᱠᱮᱜᱼᱟᱢ᱾ ᱟᱫᱚ ᱩᱱᱟᱹᱜ ᱜᱟᱱ ᱵᱤᱸᱰᱟᱹ ᱛᱟᱞᱟᱝ ᱥᱮ, ᱤᱧ ᱠᱟᱹᱴᱤᱡ ᱪᱤᱱᱛᱟᱹ ᱧᱚᱜ ᱜᱤᱧ ᱵᱩᱡᱷᱟᱹᱣᱮᱫᱼᱟ, ᱵᱟᱰᱟᱭ ᱠᱮᱜᱼᱟᱢ᱾ ᱦᱟᱯᱮ ᱠᱟᱹᱴᱤᱡ ᱥᱟᱢᱴᱟᱣ ᱧᱚᱜ ᱦᱚᱴᱚ ᱠᱟᱜ ᱞᱮᱜᱮ᱾ ᱦᱮᱸ, ᱦᱮᱸ, ᱦᱤᱡᱩᱜ ᱢᱮ, ᱚᱱᱟ ᱠᱚᱫᱚ ᱱᱟᱦᱟᱜ ᱫᱟᱞᱚᱜ ᱜᱮᱭᱟ᱾ ᱟᱨ ᱮᱱᱟᱝ ᱨᱤᱧ ᱵᱷᱮᱡᱟ ᱟᱠᱟᱫ ᱢᱮᱭᱟ ᱱᱚᱣᱟ ᱠᱚ ᱥᱟᱢᱴᱟᱣ, ᱱᱤᱛ ᱫᱷᱟᱹᱵᱤᱡ ᱟᱹᱣᱨᱤᱢ ᱥᱟᱢᱴᱟᱣᱟ᱾ ᱦᱤᱡᱩᱜ ᱢᱮ, ᱫᱟᱠᱟ ᱡᱚᱢ ᱞᱮᱢ ᱛᱟᱨᱯᱚᱨᱮ᱾ ᱚ, ᱫᱟᱠᱟ ᱡᱚᱢ ᱠᱟᱛᱮ ᱛᱟᱨᱯᱚᱨᱮ ᱥᱟᱢᱴᱟᱣ ᱦᱩᱭᱩᱜᱼᱟ ᱵᱟ? ᱦᱳᱭ, ᱦᱳᱭ᱾ ᱦᱚ, ᱴᱷᱤᱠ ᱜᱮᱭᱟ, ᱟᱹᱰᱤ ᱵᱮᱥ ᱮᱨᱟ ᱛᱤᱧ ᱭᱟ᱾ ᱢᱟᱥᱮ, ᱢᱟᱥᱮ, ᱮᱴᱟᱜ ᱮᱨᱟ ᱠᱚᱫᱚ ᱥᱟᱲᱟ ᱠᱟᱹᱢᱤ ᱛᱤᱱ ᱵᱷᱳᱨ ᱵᱟᱢ ᱪᱟᱵᱟᱭᱟ, ᱤᱱ ᱵᱷᱳᱨ ᱵᱟᱠᱚ ᱮᱢᱟ ᱠᱚᱣᱟ ᱫᱟᱠᱟ ᱩᱛᱩ᱾ ᱢᱮᱱᱠᱷᱟᱱ ᱵᱟᱝᱟ ᱭᱟ, ᱤᱧᱤᱡ ᱮᱨᱟ ᱫᱚ ᱟᱹᱰᱤ ᱵᱮᱥᱟᱭ᱾ ᱠᱟᱹᱢᱤ ᱵᱟᱹᱧ ᱪᱟᱵᱟ ᱠᱟᱜ ᱨᱮᱦᱚᱸ ᱫᱟᱠᱟ ᱡᱚᱢᱮ ᱦᱚᱦᱚ ᱟᱹᱫᱤᱧᱟ᱾ ᱦᱟᱯᱮᱧ ᱪᱟᱞᱟᱣ ᱞᱮᱱ ᱜᱮ, ᱡᱚᱢ ᱟᱹᱜᱩᱭ ᱞᱟᱹᱜᱤᱫ᱾ ᱮ ᱜᱚ, ᱭᱟ, ᱦᱮᱡ ᱞᱮᱱ ᱢᱮ, ᱱᱚᱰᱮ ᱦᱮᱡ ᱞᱮᱱ ᱢᱮ, ᱪᱮᱫ ᱠᱚᱧ ᱟᱹᱜᱩᱭᱟ, ᱪᱮᱫ ᱠᱚ ᱵᱟᱝᱟ, ᱚᱱᱟ ᱫᱚ ᱵᱟᱢ ᱞᱟᱹᱭ ᱠᱟᱣᱫᱤᱧ ᱛᱮ ᱦᱟᱱᱛᱮ ᱨᱮ ᱟᱢ ᱫᱚ ᱠᱟᱹᱢᱤᱢ ᱪᱷᱩᱴᱟᱹᱣ ᱠᱟᱱᱟ ᱵᱟ? ᱦᱮᱡ ᱞᱮᱱ ᱢᱮ, ᱦᱮᱡ ᱞᱮᱱ ᱢᱮ, ᱞᱚᱜᱚᱱ ᱪᱮᱫ ᱠᱚᱧ ᱟᱹᱜᱩᱭᱟ᱾ ᱭᱟ, ᱪᱮᱫ ᱠᱚᱧ ᱟᱹᱜᱩᱭᱟ ᱞᱟᱹᱭᱟᱹᱧ ᱢᱮ᱾ ᱪᱮᱫ ᱠᱚᱢ ᱟᱹᱜᱩᱭᱟ? ᱦᱮᱸ? ᱡᱚᱛᱚᱱᱟᱜ ᱜᱮ ᱟᱹᱜᱩ ᱠᱟᱜ ᱢᱮ᱾ ᱡᱷᱚᱛᱚᱱᱟᱜ ᱜᱮ, ᱛᱟ ᱢᱟᱱᱮ ᱡᱷᱚᱛᱚᱱᱟᱜ ᱯᱚᱱᱤᱯᱚᱨᱤᱵᱟ ᱫᱚ ᱪᱟᱵᱟ ᱩᱛᱟᱹᱨ ᱟᱠᱟᱱᱟ? ᱢᱮᱱᱟᱜ ᱜᱮᱭᱟ ᱪᱮ ᱠᱚᱢ ᱧᱚᱜ ᱜᱮᱭᱟ, ᱟᱫᱚ ᱵᱟᱵᱚᱱ ᱦᱩᱭᱩᱜᱼᱟ ᱜᱟᱯᱟ ᱥᱮᱛᱟᱜ ᱠᱚᱫᱚ᱾ ᱚ ᱦᱚ, ᱠᱚᱢ ᱧᱚᱜ ᱜᱮᱭᱟ ᱵᱟ? ᱦᱳᱭ᱾ ᱦᱚ, ᱴᱷᱤᱠ ᱜᱮᱭᱟ ᱛᱚᱵᱮ, ᱤᱧ ᱪᱟᱞᱟᱜ ᱠᱟᱹᱱᱟᱹᱧ, ᱟᱹᱜᱩ ᱤᱧ ᱵᱟᱰᱟᱭ ᱠᱮᱜᱼᱟᱢ᱾ ᱦᱳᱭ᱾ ᱟᱨ ᱩᱱᱤ ᱜᱩᱨᱩ ᱱᱟᱜ ᱛᱤᱨᱮ ᱦᱤᱡᱩᱜ ᱠᱟᱱᱟ, ᱵᱩᱡᱷᱟᱹᱣ ᱠᱮᱜᱼᱟᱢ? ᱦᱚᱸ᱾ ᱦᱤᱡᱩᱜ ᱟᱭ ᱢᱮᱠᱷᱟᱱ ᱚᱲᱟᱜ ᱨᱮᱜᱮ ᱛᱟᱦᱮᱸ ᱦᱟᱛᱟᱲ ᱞᱟᱹᱭᱟᱭ ᱢᱮ᱾ ᱦᱳᱭ, ᱛᱚᱵᱮ ᱤᱱᱟᱹᱠᱷᱟᱱ, ᱞᱟᱹᱭᱟᱭ ᱢᱮ᱾ ᱦᱳᱭ, ᱤᱱᱟᱹᱠᱷᱟᱱ ᱢᱮᱥᱤᱱ ᱟᱹᱜᱩ ᱞᱤᱧ ᱪᱟᱞᱟᱜᱼᱟ, ᱢᱮᱥᱤᱱ ᱟᱹᱜᱩ ᱠᱟᱛᱮ ᱟᱫᱚ ᱫᱟᱞ ᱵᱚᱱ ᱮᱛᱚᱦᱚᱵᱟ ᱱᱟᱜ, ᱵᱩᱡᱷᱟᱹᱣ ᱠᱮᱜᱼᱟᱢ? ᱦᱳᱭ ᱛᱚᱵᱮ᱾ ᱦᱳᱭ, ᱢᱟ ᱪᱟᱞᱟᱣᱮᱱᱟ, ᱦᱳᱭ᱾ ᱦᱳᱭ, ᱦᱳᱭ᱾ ᱭᱟ ᱜᱩᱨᱵᱟᱹ, ᱮ ᱫᱟ, ᱟᱢ ᱫᱚ ᱚᱠᱟᱛᱮ ᱥᱟᱭᱠᱮᱞ ᱤᱫᱤ ᱠᱟᱛᱮ ᱫᱚᱢ ᱪᱟᱞᱟᱜ ᱠᱟᱱᱟ? ᱳ ᱦᱳ, ᱤᱧ ᱟᱛᱨᱟ ᱜᱮᱢ ᱦᱤᱡᱩᱜ ᱠᱟᱱᱟ ᱵᱟ? ᱴᱷᱤᱠ ᱜᱮᱭᱟ, ᱴᱷᱤᱠ ᱜᱮᱭᱟ᱾ ᱱᱚᱜᱼᱚᱭ ᱞᱟᱝ ᱧᱟᱯᱟᱢ ᱮᱱᱟ, ᱢᱟ ᱛᱚᱵᱮ ᱥᱟᱭᱠᱮᱞ ᱟᱹᱪᱩᱨ ᱢᱮ, ᱟᱫᱚ ᱞᱟᱝ ᱪᱟᱞᱟᱣ ᱞᱮᱱ ᱜᱮ ᱚᱲᱟᱜ ᱛᱮ᱾ ᱭᱟ ᱜᱩᱨᱵᱟᱹ, ᱪᱮᱫ ᱢᱟᱥᱮ? ᱦᱚᱸ᱾ ᱟᱢ ᱟᱛᱨᱟ ᱫᱚ ᱵᱟᱹᱧ ᱦᱤᱡᱩᱜ ᱠᱟᱱᱟ, ᱠᱟᱹᱴᱤᱡ ᱚᱸᱰᱮ ᱫᱚᱠᱟᱱ ᱥᱮᱱ ᱠᱚ ᱵᱷᱮᱡᱟ ᱟᱠᱟᱫᱤᱧᱟ᱾ ᱳ ᱦᱳ ᱦᱳ, ᱟᱢ ᱫᱚ ᱛᱚᱵᱮ ᱫᱚᱠᱟᱱ ᱥᱮᱱ ᱮᱢ ᱪᱟᱞᱟᱜ ᱠᱟᱱᱟ? ᱦᱳᱭ, ᱟᱫᱚ ᱭᱟ ᱡᱚᱢᱟᱜ ᱞᱟᱹᱜᱤᱫ ᱚᱱᱟ ᱯᱚᱱᱤᱯᱩᱨᱵᱟ ᱩᱛᱩ ᱵᱟᱹᱪᱩᱜ ᱟᱠᱟᱫ᱾ ᱳ ᱦᱳ᱾ ᱟᱫᱚ ᱚᱱᱟ ᱠᱤᱨᱤᱧ ᱜᱤᱧ ᱪᱟᱞᱟᱜ ᱠᱟᱱᱟ, ᱟᱫᱚ ᱟᱢᱮᱢ ᱦᱮᱡ ᱮᱱᱟ ᱥᱮ ᱠᱟᱹᱴᱤᱡ ᱵᱚᱱ ᱥᱟᱸᱜᱮ ᱧᱚᱜᱚᱜᱼᱟ ᱱᱟᱦᱟᱜ᱾ ᱦᱳᱭ, ᱦᱳᱭ᱾ ᱦᱳᱭ, ᱚᱱᱟ ᱠᱷᱟᱹᱛᱤᱨ ᱜᱮ ᱟᱫᱚ ᱚᱸᱰᱮ ᱠᱟᱹᱴᱤᱡ ᱤᱧ ᱪᱟᱞᱟᱣ ᱧᱚᱜᱚᱜ ᱠᱟᱱᱟ᱾ ᱳ ᱦᱳ, ᱟᱢ ᱫᱚ ᱛᱚᱵᱮ ᱯᱚᱱᱤᱯᱩᱨᱵᱟ ᱟᱹᱜᱩᱢ ᱪᱟᱞᱟᱜ ᱠᱟᱱᱟ? ᱦᱳᱭ᱾ ᱤᱧᱤᱧ ᱞᱟᱹᱭᱮᱫ ᱪᱮᱫ ᱪᱚ ᱤᱧ ᱟᱛᱨᱟ ᱜᱮᱢ ᱦᱤᱡᱩᱜ ᱠᱟᱱᱟ᱾ ᱵᱟᱝᱟ ᱭᱟ᱾ ᱟᱪᱪᱷᱟ, ᱴᱷᱤᱠ ᱜᱮᱭᱟ, ᱟᱢ ᱢᱟᱲᱟᱝ ᱦᱟᱛᱟᱲᱚᱜ ᱛᱟᱞᱟᱝ ᱢᱮ, ᱵᱟᱰᱟᱭ ᱠᱮᱫ ᱤᱧ ᱚᱸᱰᱮ ᱠᱟᱹᱴᱤᱡ ᱤᱧ ᱪᱟᱞᱟᱣ ᱧᱚᱜᱚᱜ ᱠᱟᱱᱟ ᱢᱟᱨᱠᱮᱴ, ᱦᱳᱭ᱾ ᱮ ᱜᱩᱨᱵᱟᱹ, ᱪᱮᱫ ᱨᱮ ᱟᱹᱲᱤᱥᱚᱜ ᱠᱟᱱᱟ ᱥᱮ? ᱦᱳ, ᱴᱷᱤᱠ ᱜᱮᱭᱟ, ᱛᱚᱵᱮ ᱪᱚᱞᱚ ᱢᱟᱨᱠᱮᱴ ᱥᱟᱶ ᱥᱟᱶ ᱞᱟᱝ ᱪᱟᱞᱟᱜᱼᱟ᱾ ᱤᱭᱟᱹ, ᱵᱟᱝᱟ ᱫᱟ, ᱵᱟᱹᱧ ᱪᱟᱞᱟᱜᱼᱟ, ᱟᱢ ᱜᱮ ᱪᱟᱞᱟᱜ ᱢᱮ᱾ ᱵᱟᱝᱟ, ᱪᱟᱞᱟᱣ ᱜᱚᱫᱚᱜ ᱟᱞᱟᱝ᱾ ᱵᱟᱝᱟ ᱫᱟ, ᱵᱟᱝᱟ, ᱟᱢ ᱜᱮ ᱪᱟᱞᱟᱣ ᱜᱚᱫᱚᱜ ᱢᱮᱥᱮ, ᱤᱧ ᱫᱚ ᱵᱟᱹᱧ ᱪᱟᱞᱟᱜᱼᱟ᱾ ᱵᱟᱝᱟ ᱫᱟ, ᱤᱧ ᱫᱚ ᱵᱟᱹᱧ ᱪᱟᱞᱟᱜᱼᱟ, ᱟᱢ ᱜᱮ ᱪᱟᱞᱟᱣ ᱜᱚᱫᱚᱜ ᱢᱮᱥᱮ ᱵᱟᱡᱟᱨ ᱫᱚ᱾ ᱦᱳ, ᱴᱷᱤᱠ ᱜᱮᱭᱟ ᱛᱚᱵᱮ᱾ ᱵᱟᱢ ᱪᱟᱞᱟᱜ ᱠᱷᱟᱱ ᱫᱚ ᱫᱩ ᱛᱚᱵᱮ ᱚᱲᱟᱜ ᱪᱟᱞᱟᱣ ᱦᱟᱛᱟᱲᱚᱜ ᱢᱮ᱾ ᱫᱩ, ᱫᱩ, ᱢᱟᱲᱟᱝ ᱦᱟᱛᱟᱲᱚᱜ ᱛᱟᱞᱟᱝ ᱢᱮ, ᱤᱧ ᱦᱚᱧ ᱪᱟᱞᱟᱜᱼᱟ ᱱᱟᱦᱟᱜ᱾ ᱢᱟ, ᱢᱟ ᱛᱚᱵᱮ, ᱦᱳᱭ᱾ ᱪᱷᱤ, ᱪᱮᱫᱟᱜ ᱤᱧ ᱵᱟᱝ ᱟᱫᱮᱭᱟ? ᱥᱟᱞᱟ ᱡᱩᱫᱤ ᱵᱟᱡᱟᱨ ᱤᱧ ᱜᱚᱲᱚᱣᱟᱭ ᱠᱚᱜᱼᱟ ᱢᱮᱱᱠᱷᱟᱱ ᱫᱚ ᱥᱟᱶ ᱥᱟᱶ ᱞᱤᱧ ᱪᱟᱞᱟᱣ ᱠᱚᱜᱼᱟ, ᱥᱟᱶ ᱥᱟᱶ ᱞᱤᱧ ᱦᱮᱡ ᱠᱚᱜᱼᱟ ᱚᱲᱟᱜ ᱛᱮ᱾ ᱪᱷᱤ, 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 ᱟᱹᱰᱤ ᱰᱮᱢᱮᱡᱽ ᱫᱮᱭᱟ᱾ ᱟᱨ ᱱᱩᱭ ᱥᱟᱞᱟ ᱤᱧ ᱫᱟᱫᱟ ᱦᱚᱸ ᱤᱱᱟᱹ ᱠᱟᱛᱷᱟ ᱵᱟᱭ ᱵᱟᱲᱟᱭ ᱫᱟᱲᱮᱭᱟᱜ ᱠᱟᱱᱟ᱾ ᱵᱟᱝᱟ ᱢᱟᱱᱮ ᱫᱚ ᱦᱩᱭᱮᱫ ᱛᱟᱦᱮᱸᱫ ᱤᱧ᱾ ᱵᱟᱝᱟ ᱵᱟᱝᱟ ᱛᱮᱜᱮᱧ ᱫᱮᱡ ᱦᱩᱭ ᱞᱮᱱ ᱫᱚ, ᱤᱫᱤ ᱛᱚᱨᱟᱧ ᱠᱚᱜᱼᱟᱭ ᱛᱚ᱾ ᱟᱨ ᱱᱩᱭ ᱤᱧ ᱫᱟᱫᱟ ᱵᱟᱭ ᱵᱩᱡᱷᱟᱹᱣ ᱞᱮᱫ ᱛᱮ ᱵᱟᱭ ᱤᱫᱤ ᱛᱚᱨᱟ ᱞᱤᱫᱤᱧᱟ᱾ ᱵᱟᱝ ᱜᱟᱱᱚᱜ ᱜᱮᱭᱟ, ᱦᱟᱯᱮ ᱛᱟᱲᱟᱢ ᱛᱮᱜᱮᱧ ᱪᱟᱞᱟᱣ ᱞᱮᱱ ᱜᱮ᱾ ᱮ ᱦᱤᱞᱤ, ᱦᱤᱞᱤ, ᱮ ᱦᱤᱞᱤ᱾ ᱭᱟ, ᱚᱲᱟᱜ ᱨᱮ ᱢᱮᱱᱟᱢᱟ ᱥᱮ ᱚᱠᱟ ᱥᱮᱱ ᱨᱮ ᱢᱮᱱᱟᱜ ᱟᱠᱟᱫ ᱢᱮᱭᱟ? ᱦᱤᱞᱤ! ᱮ ᱦᱤᱞᱤ! ᱭᱟ, ᱢᱟᱧ ᱥᱮᱴᱮᱨᱮᱱ ᱫᱚ᱾ ᱮ ᱦᱤᱞᱤ, ᱭᱟ, ᱦᱳᱭ, ᱥᱮᱴᱮᱨᱮᱱᱟᱹᱧ᱾ ᱦᱳᱭ, ᱦᱟᱯᱮ ᱛᱟᱦᱮᱸ ᱦᱟᱛᱟᱲᱚᱜ ᱢᱮ᱾ ᱦᱳᱭ, ᱦᱳᱭ, ᱛᱟᱦᱮᱸ ᱦᱟᱛᱟᱲᱚᱜ ᱠᱟᱹᱱᱟᱹᱧ᱾ ᱦᱤᱞᱤ ᱫᱚᱭᱟ ᱚᱲᱟᱜ ᱵᱷᱤᱛᱤᱨ ᱨᱮ ᱢᱮᱱᱟᱜ ᱟᱠᱟᱫᱮᱭᱟ᱾ ᱤᱧ ᱞᱟᱹᱭ ᱪᱮᱫ ᱪᱚ ᱚᱠᱟ ᱵᱟᱦᱨᱮ ᱥᱮᱱ ᱨᱮ ᱢᱮᱱᱟᱜ ᱟᱠᱟᱫᱮᱭᱟ᱾ ᱦᱮᱸ, ᱱᱚᱛᱮ ᱨᱮ ᱫᱩᱲᱩᱵ ᱦᱟᱛᱟᱲᱚᱜ ᱢᱮ᱾ ᱴᱷᱤᱠ ᱜᱮᱭᱟ᱾ ᱥᱟᱲᱟ, ᱱᱚᱣᱟ ᱵᱮᱜᱽ ᱦᱚᱸᱭᱟ ᱟᱹᱰᱤ ᱴᱷᱩᱭ ᱴᱷᱩᱭ ᱦᱟᱢᱟᱞ ᱠᱟᱱ ᱫᱚ᱾ ᱟᱫᱚ ᱪᱤᱠᱟᱹ ᱵᱟᱝ ᱦᱟᱢᱟᱞᱮᱭᱟ? ᱨᱟᱵᱟᱝ ᱡᱮ ᱱᱚᱣᱟ ᱩᱸᱡᱩ ᱨᱟᱵᱟᱝ ᱠᱟᱱᱟ, ᱚᱱᱟ ᱨᱟᱵᱟᱝ ᱵᱚᱛᱚᱨ ᱛᱮᱜᱮ ᱛᱚ ᱦᱟᱱᱮ ᱠᱷᱟᱱᱛᱟ ᱠᱚ ᱠᱚᱢᱵᱚᱲᱚ ᱠᱚᱧ ᱥᱟᱢᱵᱟᱣ ᱛᱟᱨᱟ ᱠᱟᱣᱱᱟ᱾ ᱱᱚᱰᱮ ᱢᱮᱱᱟᱜ ᱛᱟᱹᱠᱤᱱᱟ ᱥᱮ ᱵᱟᱝ, ᱟᱨ ᱵᱟᱠᱷᱟᱱ ᱨᱟᱵᱟᱝ ᱛᱮ ᱠᱷᱩᱵ ᱡᱳᱨᱤᱧ ᱦᱟᱨᱠᱮᱛᱚᱜᱼᱟ᱾ ᱚᱱᱟ ᱠᱷᱟᱹᱛᱤᱨ ᱥᱟᱢᱵᱟᱣ ᱢᱟᱧ ᱥᱟᱢᱵᱟᱣ ᱟᱹᱜᱩ ᱟᱠᱟᱫ ᱨᱮ, ᱱᱤᱛ ᱢᱟ ᱛᱟᱨᱮᱱ ᱠᱚ ᱦᱟᱹᱥᱩ ᱠᱤᱫᱤᱧ ᱫᱚ ᱜᱚᱜ ᱜᱚᱜ ᱛᱮ᱾ ᱪᱮᱫ ᱠᱚ ᱵᱮᱜᱽ ᱨᱮᱫᱚ ᱩᱱᱟᱹᱜ ᱮᱢ ᱥᱟᱢᱵᱟᱣ ᱜᱚᱫ ᱟᱠᱟᱜᱼᱟ? ᱵᱮᱜᱽ ᱨᱮ ᱵᱟ? ᱦᱳᱭ᱾ ᱮ ᱦᱤᱞᱤ, ᱱᱮᱛᱟᱨ ᱜᱟᱯᱟ ᱢᱟ ᱨᱟᱵᱟᱝ ᱫᱤᱱ ᱠᱟᱱᱟ, ᱟᱫᱚ ᱤᱭᱟᱹ ᱠᱚᱢᱵᱚᱲᱚ ᱠᱚᱧ ᱥᱟᱢᱵᱟᱣ ᱛᱟᱨᱟ ᱠᱟᱣᱱᱟ, ᱵᱩᱡᱷᱟᱹᱣ ᱥᱮ᱾ ᱟᱫᱚ ᱞᱟᱡᱟᱣ ᱜᱮ ᱚᱱᱟ ᱦᱚᱸ ᱥᱟᱢᱵᱟᱣ ᱛᱟᱨᱟ ᱠᱟᱜ ᱡᱤᱱᱛᱤ ᱵᱟᱹᱪᱩᱜᱼᱟ ᱟᱹᱞᱤᱧ ᱴᱷᱮᱱ ᱫᱚ ᱱᱟᱦᱟᱜ᱾ ᱤᱭᱟᱹ ᱵᱟᱵᱟ, ᱵᱟᱝᱟ, ᱵᱟᱹᱱᱩᱜ ᱠᱟᱛᱷᱟ ᱫᱚ ᱵᱟᱝᱟ ᱦᱤᱞᱤ, ᱢᱮᱱᱟᱜ ᱜᱮᱭᱟ᱾ ᱮ ᱨᱚ ᱦᱤᱞᱤ, ᱟᱞᱚᱢ ᱪᱤᱱᱛᱟᱹᱜᱼᱟ ᱥᱮ, ᱱᱚᱣᱟᱧ ᱟᱹᱜᱩ ᱛᱚᱨᱟ ᱟᱠᱟᱫ ᱨᱮᱦᱚᱸ ᱴᱷᱤᱠ ᱜᱮᱭᱟ, ᱛᱤᱥᱚᱜ ᱱᱟᱦᱟᱜ ᱨᱩᱣᱟᱹᱲᱟ, ᱤᱫᱤ ᱨᱩᱣᱟᱹᱲ ᱛᱚᱨᱟᱭ ᱫᱟᱹᱧ, ᱪᱮᱫ ᱦᱚᱸ ᱚᱥᱩᱵᱤᱫᱷᱟ ᱫᱚ ᱵᱟᱝ ᱠᱟᱱᱟ᱾ ᱮ ᱦᱤᱞᱤ, ᱭᱟ, ᱪᱮᱫ ᱚᱱᱠᱟ ᱫᱚ ᱠᱚᱭᱚᱜ ᱤᱧ ᱠᱟᱱᱟ? ᱪᱮᱫ ᱱᱟᱦᱟᱜ ᱮᱢ ᱠᱚᱭᱚᱜ ᱟᱠᱟᱫᱤᱧᱟ ᱚᱱᱠᱟ ᱫᱚ? ᱵᱟᱢ ᱧᱮᱞ ᱵᱟᱲᱟ ᱟᱠᱟᱫᱤᱧ ᱛᱮ? ᱟᱹᱰᱤ ᱠᱚᱭᱚᱜ ᱮᱢ ᱠᱚᱭᱚᱜ ᱤᱧ ᱠᱟᱱ ᱫᱚ, ᱞᱟᱡᱟᱣ ᱵᱟᱲᱟ ᱦᱚᱪᱚᱧ ᱠᱟᱱᱟᱢ ᱤᱧ ᱢᱟ᱾ ᱮ ᱜᱚᱨᱵᱷᱟ᱾ ᱦᱚᱸ? ᱢᱤᱫᱴᱤᱡ ᱠᱟᱛᱷᱟᱧ ᱞᱟᱹᱭᱟᱢᱟ᱾ ᱠᱟᱛᱷᱟᱢ ᱞᱟᱹᱭᱟᱹᱧᱟ? ᱦᱳᱭ, ᱪᱮᱫ ᱠᱟᱛᱷᱟ? ᱟᱹᱰᱤ ᱮᱴᱟᱜ ᱜᱮᱢ ᱧᱮᱞᱚᱜ ᱠᱟᱱᱟ᱾ ᱮᱴᱟᱜ ᱜᱮ ᱧᱮᱞᱚᱜ ᱠᱟᱱᱟ? ᱦᱳᱭ᱾ ᱮᱛᱮᱭᱟ ᱢᱟᱭᱟ, ᱮᱴᱟᱜ ᱫᱚᱭᱟ ᱚᱠᱟ ᱞᱮᱠᱟᱧ ᱧᱮᱞᱚᱜ ᱠᱟᱱᱟ? ᱦᱮᱛᱮ ᱦᱤᱞᱤ, ᱮᱴᱟᱜ ᱫᱚᱭᱟ ᱚᱠᱟ ᱞᱮᱠᱟᱧ ᱧᱮᱞᱚᱜ ᱠᱟᱱᱟ? ᱢᱤᱫᱴᱤᱡ ᱠᱟᱛᱷᱟᱧ ᱞᱟᱹᱭᱟᱢᱟ᱾ ᱢᱤᱫᱴᱟᱝ ᱠᱟᱛᱷᱟ? ᱦᱳᱭ, ᱢᱟ ᱞᱟᱹᱭᱟᱹᱧ ᱢᱮ᱾ ᱟᱢ ᱚᱱᱟ ᱠᱟᱹᱢᱤ ᱛᱮᱜᱮ ᱦᱩᱭᱟᱢᱟ᱾ ᱠᱟᱹᱢᱤ ᱛᱮᱜᱮ ᱦᱩᱭᱟᱹᱧᱟ? ᱭᱟ, ᱦᱳᱭ, ᱪᱮᱫ ᱠᱟᱛᱷᱟ ᱞᱟᱹᱭᱟᱹᱧ ᱢᱮ? ᱠᱟᱹᱢᱤ ᱛᱮᱜᱮ ᱦᱩᱭᱟᱹᱧᱟ, ᱠᱟᱹᱢᱤᱭᱟᱹᱧ, ᱢᱟ ᱞᱟᱹᱭᱟᱹᱧ ᱢᱮ ᱢᱟ᱾ ᱞᱩᱴᱤ ᱨᱮ ᱢᱤᱫ ᱫᱷᱟᱣ᱾ ᱟᱨ ᱛᱷᱚᱯᱱᱟ ᱨᱮ ᱵᱟᱨ ᱫᱷᱟᱣ᱾ ᱟᱨ ᱢᱚᱞᱚᱝ ᱨᱮ ᱢᱤᱫ ᱫᱷᱟᱣ᱾ ᱳ ᱵᱟᱵᱟ ᱨᱮ᱾ ᱭᱟ, ᱱᱩᱭ ᱦᱤᱞᱤ ᱢᱟ ᱟᱹᱰᱤ ᱥᱤᱵᱤᱞ ᱥᱤᱵᱤᱞ ᱠᱟᱛᱷᱟᱭ ᱞᱟᱹᱭᱟᱹᱧ ᱠᱟᱱ ᱛᱟᱭᱟ᱾ ᱥᱟᱞᱟ ᱤᱧ ᱫᱟᱫᱟ ᱦᱚᱸ ᱵᱟᱹᱱᱩᱜ ᱟᱠᱟᱫᱮᱭᱟ ᱟᱨ ᱱᱚᱝᱠᱟᱱ ᱥᱤᱵᱤᱞ ᱥᱤᱵᱤᱞ ᱠᱟᱛᱷᱟᱭ ᱞᱟᱹᱭᱟ᱾ ᱴᱷᱤᱠ ᱜᱮᱭᱟ, ᱟᱡ ᱡᱚᱠᱷᱚᱱ ᱢᱚᱠᱟᱭ ᱮᱢᱚᱜ ᱠᱟᱱᱟ, ᱱᱚᱣᱟ ᱢᱚᱠᱟ ᱨᱮᱜᱮ ᱪᱚᱠᱚᱭ ᱢᱟᱨᱟᱣ ᱠᱟᱜ ᱜᱮ᱾ ᱟᱫᱚ ᱱᱚᱝᱠᱟᱱ ᱢᱚᱠᱟ ᱫᱚ ᱵᱟᱝ ᱧᱟᱢᱚᱜᱼᱟ᱾ ᱨᱮᱵᱮᱱ ᱟᱠᱟᱱ ᱨᱮ ᱦᱟᱯᱮ᱾ ᱴᱷᱤᱠ ᱜᱮᱭᱟ ᱛᱚᱵᱮ ᱦᱤᱞᱤ, ᱟᱢᱟᱜ ᱟᱥᱟᱧ ᱯᱩᱨᱟᱹᱣ ᱛᱟᱢᱟ᱾ ᱳ ᱵᱟᱵᱟ ᱨᱮ, ᱭᱟ, ᱛᱮᱦᱮᱧ ᱫᱚ ᱚᱠᱟ ᱥᱮᱫ ᱨᱮᱱᱟᱜ ᱵᱷᱟᱜᱽᱭᱚ ᱭᱟ ᱞᱟᱜᱟᱣ ᱟᱹᱫᱤᱧᱟ᱾ ᱟᱹᱰᱤ ᱩᱨᱤᱡ ᱞᱟᱜᱟᱣ ᱠᱟᱣᱫᱤᱧᱟ ᱡᱚ ᱵᱷᱟᱜᱽᱭᱚ᱾ ᱦᱟᱯᱮ, ᱦᱤᱞᱤ ᱡᱚᱠᱷᱚᱱᱮ ᱟᱥᱟ ᱟᱠᱟᱫᱼᱟ, ᱟᱥᱟ ᱢᱚᱱᱮ ᱯᱩᱨᱟᱹᱣ ᱠᱟᱜ ᱛᱟᱭ ᱜᱮ᱾ ᱮ ᱦᱤᱞᱤ, ᱦᱮᱸ᱾ ᱴᱷᱤᱠ ᱜᱮᱭᱟ, ᱟᱢ ᱪᱮᱫ ᱮᱢ ᱞᱟᱹᱭ ᱟᱹᱫᱤᱧᱟ ᱚᱱᱟᱧ ᱠᱟᱹᱢᱤᱭᱟ᱾ ᱟᱫᱚ ᱟᱢ ᱦᱚᱸ ᱨᱮᱵᱮᱱ ᱜᱮᱭᱟᱢ, ᱤᱧ ᱦᱚᱸ ᱯᱩᱨᱟᱹ ᱨᱮᱵᱮᱱ ᱜᱤᱭᱟᱹᱧ, ᱨᱮᱵᱮᱱ ᱩᱛᱟᱹᱨ ᱟᱠᱟᱱᱟᱹᱧ᱾ ᱮ ᱦᱳᱭ, ᱚᱱᱟᱜᱤᱧ ᱞᱟᱹᱭᱟᱢ ᱠᱟᱱᱟ, 5 ᱴᱟᱠᱟ ᱯᱩᱭᱥᱟᱹ ᱢᱮᱱᱟᱜᱼᱟ ᱥᱮ ᱵᱟᱝᱟ, ᱵᱟᱠᱷᱟᱱ ᱤᱧ ᱨᱮᱦᱚᱸᱧ ᱮᱢᱟᱢᱟ, ᱟᱹᱜᱩ ᱠᱟᱛᱮ ᱵᱷᱮᱥᱞᱤᱢ ᱚᱡᱚᱜ ᱢᱮ᱾ ᱵᱷᱮᱥᱞᱤᱢ ᱚᱡᱚᱜᱟ? ᱦᱳᱭ᱾ ᱛᱟ ᱢᱟᱱᱮ ᱦᱤᱞᱤ ᱟᱢ ᱫᱚ ᱮᱱᱟᱝ ᱠᱷᱚᱱᱟᱜ ᱚᱱᱟ ᱵᱷᱮᱥᱞᱤᱢ ᱚᱡᱚᱜ ᱠᱟᱛᱷᱟ ᱜᱮᱢ ᱞᱟᱹᱭᱮᱫ ᱛᱟᱦᱮᱸᱫ? ᱟᱫᱚ ᱪᱮᱫ ᱤᱧ ᱞᱟᱹᱭᱮᱫ ᱛᱟᱦᱮᱱᱟ? ᱪᱤ᱾ ᱨᱚᱜ ᱪᱟᱵᱟ ᱟᱠᱟᱱᱟ ᱢᱮᱫ ᱦᱟᱛᱟᱢ, ᱮᱴᱟᱜ ᱜᱮᱢ ᱧᱮᱞᱚᱜ ᱠᱟᱱ ᱛᱟᱦᱮᱸᱫ, ᱚᱱᱟᱜᱤᱧ ᱞᱟᱹᱭᱟᱫ ᱢᱮᱭᱟ᱾ ᱳ ᱦᱳ ᱦᱳ, ᱚᱱᱟ ᱜᱮ ᱵᱟ᱾ ᱴᱷᱤᱠ ᱜᱮᱭᱟ ᱦᱤᱞᱤ, ᱟᱢ ᱡᱚᱠᱷᱚᱱᱮᱢ ᱞᱟᱹᱭᱟ ᱛᱚᱵᱮ ᱵᱷᱮᱥᱞᱤᱢ ᱞᱟᱜᱟᱣ ᱱᱟᱦᱟᱜ᱾ ᱦᱳᱭ, ᱦᱳᱭ᱾ ᱦᱳᱭ, ᱛᱚᱵᱮ ᱟᱹᱨᱩᱵ ᱦᱤᱡᱩᱜ ᱢᱮ, ᱫᱟᱠᱟ ᱢᱟᱹᱰᱤ ᱠᱚᱧ ᱞᱩᱣᱟᱢᱟ᱾ ᱦᱳᱭ, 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 ᱫᱩ ᱞᱩᱭ ᱢᱮ, ᱫᱩ᱾ ᱦᱳᱭ᱾ ᱪᱷᱤ, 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 ᱪᱷᱤ᱾ ᱭᱟ ᱢᱟ, ᱤᱧ ᱢᱟ ᱦᱟᱱᱮ ᱮᱴᱟᱜᱟᱜ ᱤᱧ ᱵᱩᱡᱷᱟᱹᱣ ᱡᱚᱝ ᱠᱟᱱ ᱛᱟᱦᱮᱸᱫ ᱫᱚ᱾ ᱥᱟᱞᱟ ᱱᱩᱭ ᱦᱤᱞᱤ ᱫᱚ ᱞᱟᱹᱭᱟᱹᱧ ᱠᱟᱱᱟ, ᱵᱮᱥᱞᱤᱱ ᱞᱟᱜᱟᱣ ᱢᱮ, ᱞᱩᱴᱤ ᱨᱮ ᱢᱤᱫ ᱫᱷᱟᱣ, ᱛᱷᱚᱛᱱᱟ ᱨᱮ ᱵᱟᱨ ᱫᱷᱟᱣ, ᱢᱚᱞᱚᱝ ᱨᱮ ᱢᱤᱫ ᱫᱷᱟᱣ᱾ ᱵᱷᱟᱹᱜᱤ ᱫᱚᱭᱟ ᱵᱟᱹᱧ ᱞᱟᱹᱭ ᱩᱛᱟᱹᱨ ᱟᱫᱮᱭᱟ ᱪᱚᱜ ᱠᱟᱛᱷᱟ, ᱟᱨ ᱵᱟᱝᱠᱷᱟᱱ ᱴᱷᱤᱠ ᱥᱟᱞᱟ ᱜᱩᱰ ᱜᱩᱰᱮ ᱮᱜᱮᱨᱤᱧ ᱠᱚᱜᱼᱟ᱾ ᱵᱟᱵᱟ, ᱦᱟᱯᱮ, ᱟᱹᱨᱩᱵ ᱠᱟᱛᱮ ᱫᱟᱠᱟ ᱢᱟᱹᱰᱤ ᱠᱚᱧ ᱡᱚᱢ ᱞᱮᱜᱮᱭᱟ, ᱵᱟᱹᱧ ᱞᱟᱹᱭ ᱟᱠᱟᱫ ᱵᱷᱟᱜᱽᱭᱚ ᱠᱮᱴᱮᱡ ᱛᱤᱧᱟ᱾ ᱮ ᱦᱤᱞᱤ, ᱮ ᱫᱟ, ᱦᱮᱸ᱾ ᱢᱟ ᱛᱚᱵᱮ ᱟᱫᱚᱧ ᱪᱟᱞᱟᱜ ᱠᱟᱱᱟ ᱤᱧ ᱫᱚ᱾ ᱤᱭᱟᱹ, ᱦᱟᱯᱮ ᱜᱩᱨᱵᱟᱹ᱾ ᱭᱟ, ᱪᱟᱞᱟᱣ ᱠᱷᱟᱱᱮᱢ ᱪᱟᱞᱟᱜ ᱠᱟᱱᱟ, ᱟᱫᱚ ᱱᱩᱭ ᱢᱮᱨᱚᱢ ᱫᱚ ᱚᱠᱟᱛᱮᱢ ᱤᱫᱤ ᱛᱚᱨᱟᱭ ᱠᱟᱱᱟ? ᱦᱳᱭ, ᱱᱩᱭ ᱫᱚ ᱚᱠᱟᱛᱮᱢ ᱤᱫᱤᱭᱮ ᱠᱟᱱᱟ? ᱚᱠᱟᱛᱮᱧ ᱤᱫᱤ ᱛᱚᱨᱟᱭ ᱠᱟᱱᱟ? ᱦᱮᱸ᱾ ᱧᱮᱞ ᱢᱮ ᱦᱤᱞᱤ, ᱧᱮᱞ ᱢᱮ ᱫᱟ᱾ ᱦᱮᱸ᱾ ᱵᱤᱫᱟᱹᱭ ᱵᱮᱲᱟ ᱨᱮ ᱢᱮᱫ ᱫᱟᱜ ᱟᱞᱚᱵᱤᱱ ᱡᱚᱨᱚ ᱦᱚᱪᱚᱭ ᱛᱤᱧᱟ᱾ ᱵᱤᱫᱟᱹᱭ ᱵᱮᱲᱟ ᱨᱮ ᱢᱮᱫ ᱫᱟᱜ ᱵᱟᱹᱞᱤᱧ ᱡᱚᱨᱚ ᱦᱚᱪᱚᱭ ᱛᱟᱢᱟ᱾ ᱦᱳᱭ᱾ ᱪᱮᱫ ᱭᱟ ᱪᱤᱠᱟᱹᱭᱮᱫ ᱢᱮᱭᱟ ᱞᱤᱧ ᱟᱹᱞᱤᱧ ᱫᱚ, ᱞᱟᱹᱭ ᱢᱮᱥᱮ? ᱟᱹᱞᱤᱧ ᱫᱚ ᱪᱮᱫ ᱢᱮᱫ ᱨᱮ ᱯᱮᱸᱭᱟᱡᱽ ᱞᱤᱧ ᱜᱟᱥᱟᱣ ᱠᱟᱱᱟ ᱥᱮ ᱵᱟᱝ? ᱢᱮᱫ ᱫᱟᱜ ᱡᱚᱨᱚᱜ ᱠᱟᱱ ᱛᱟᱢ ᱫᱚ᱾ ᱭᱟ, ᱯᱮᱸᱭᱟᱡᱽ ᱜᱟᱥᱟᱣ ᱠᱟᱛᱷᱟ ᱫᱚ ᱵᱟᱝᱟ᱾ ᱟᱫᱚ? ᱟᱨ ᱱᱩᱭ ᱤᱫᱤ ᱪᱮᱫᱟᱜ ᱵᱤᱱ ᱢᱟᱱᱟᱧ ᱠᱟᱱᱟ? ᱪᱮᱫᱟᱜ ᱵᱟᱹᱞᱤᱧ ᱢᱟᱱᱟ ᱢᱮᱭᱟ? ᱱᱩᱭ ᱫᱚ ᱟᱹᱞᱤᱧᱤᱡ ᱠᱟᱱ ᱫᱚ᱾ ᱟᱫᱚ ᱟᱢ ᱫᱚ ᱪᱮᱫᱟᱜ ᱮᱢ ᱤᱫᱤᱭᱮᱭᱟ? ᱦᱳᱭ᱾ ᱪᱮᱫᱟᱜ ᱤᱧ ᱤᱫᱤᱭᱮᱭᱟ? ᱦᱳᱭ᱾ ᱚᱱᱟ ᱵᱟᱲᱟᱭ ᱥᱟᱱᱟᱭᱮᱫ ᱵᱮᱱᱟ? ᱦᱳᱭ᱾ ᱭᱟ, ᱚᱱᱮ ᱵᱤᱸᱰᱟᱹ ᱠᱷᱟᱹᱨᱟᱹᱭ ᱨᱮ ᱢᱤᱫ ᱠᱷᱟᱹᱨᱟᱹᱭ ᱵᱤᱸᱰᱟᱹ ᱵᱤᱱ ᱫᱚᱦᱚ ᱞᱮᱜᱼᱟ᱾ ᱦᱳᱭ᱾ ᱤᱧ ᱵᱤᱱ ᱦᱚᱦᱚᱣᱟᱫᱤᱧ ᱛᱮ᱾ ᱫᱟᱞ ᱪᱟᱵᱟ ᱠᱮᱜᱼᱟ ᱵᱚᱱ᱾ ᱫᱟᱞ ᱪᱟᱵᱟ ᱠᱮᱜᱼᱟ ᱵᱚᱱ᱾ ᱵᱟᱥ᱾ ᱫᱤᱱ ᱦᱤᱞᱳᱜ ᱟᱹᱞᱩ, ᱫᱟᱹᱞ, ᱟᱲᱟᱜ, ᱦᱟᱱᱮ ᱵᱷᱩᱸᱰᱤ, ᱵᱮᱸᱜᱟᱲ, ᱤᱱᱟᱹ ᱜᱮᱵᱤᱱ ᱩᱛᱩ ᱟᱹᱫᱤᱧᱟ᱾ ᱦᱳᱭ, ᱚᱱᱟ ᱴᱷᱤᱠ ᱠᱟᱛᱷᱟ᱾ ᱞᱟᱥᱴ ᱨᱮ ᱫᱟᱞ ᱪᱟᱵᱟ ᱠᱟᱛᱮ ᱚᱴᱟᱝ ᱦᱚᱸ ᱪᱟᱵᱟᱭᱮᱱᱟ᱾ ᱴᱷᱤᱠ ᱠᱟᱛᱷᱟ ᱜᱮ᱾ ᱴᱷᱤᱠ ᱠᱟᱛᱷᱟ ᱜᱮ, ᱴᱷᱤᱠ ᱠᱟᱛᱷᱟ ᱜᱮ᱾ ᱭᱟ, ᱟᱫᱚ ᱡᱤᱞ ᱫᱚ ᱛᱤᱥᱚᱜ ᱵᱤᱱ ᱡᱚᱢ ᱦᱚᱪᱚ ᱞᱤᱫᱤᱧᱟ? ᱢᱤᱫ ᱫᱤᱱ ᱜᱟᱱ ᱦᱚᱸ ᱵᱟᱹᱵᱤᱱ ᱡᱤᱞ ᱟᱹᱫᱤᱧᱟ᱾ ᱚᱱᱟ ᱠᱷᱟᱹᱛᱤᱨ, ᱡᱤᱞ ᱵᱟᱹᱵᱤᱱ ᱡᱚᱢ ᱦᱚᱪᱚ ᱟᱠᱟᱫᱤᱧ ᱠᱷᱟᱹᱛᱤᱨ, ᱱᱩᱭ ᱢᱮᱨᱚᱢ ᱫᱚ ᱟᱞᱮ ᱚᱲᱟᱜ ᱤᱧ ᱤᱫᱤᱭ ᱛᱮ, ᱟᱞᱮ ᱚᱲᱟᱜ ᱨᱤᱧ ᱜᱚᱡᱮ ᱛᱮᱧ ᱩᱛᱩᱭ ᱛᱤᱧ ᱡᱚᱢᱮᱭᱟ᱾ ᱵᱟᱝᱟ ᱭᱟ, ᱚᱱᱠᱟᱱ ᱠᱟᱛᱷᱟ ᱫᱚ ᱪᱮᱫ ᱮᱢ ᱞᱟᱹᱭᱮᱜᱼᱟ? ᱮ, ᱧᱮᱞ ᱢᱮ, ᱱᱩᱭ ᱫᱚ ᱠᱟᱹᱥᱤ ᱢᱮᱨᱚᱢ ᱠᱟᱱ ᱛᱟᱹᱞᱤᱧᱟ ᱭᱟ, ᱟᱹᱰᱤ ᱫᱟᱢ ᱛᱮᱞᱤᱧ ᱟᱹᱠᱷᱨᱤᱧᱮᱭᱟ᱾ ᱟᱢ ᱫᱚ ᱢᱟᱱᱮ ᱵᱚᱭᱞᱚᱨ ᱡᱤᱞ ᱵᱟᱹᱞᱤᱧ ᱠᱤᱨᱤᱧ ᱧᱟᱢᱮᱜᱼᱟ ᱢᱮᱱᱛᱮ, ᱱᱩᱭ ᱩᱱᱟᱹᱜ ᱥᱮᱬᱟ ᱢᱮᱨᱚᱢᱮᱢ ᱤᱫᱤᱭ ᱛᱟᱹᱞᱤᱧᱟ᱾ ᱟᱫᱚ ᱟᱹᱵᱤᱱ ᱫᱚ ᱠᱚᱢ ᱠᱷᱚᱨᱪᱚ ᱛᱮ, ᱠᱚᱢ ᱠᱷᱚᱨᱪᱚ ᱛᱮ ᱯᱟᱨᱚᱢᱚᱜ ᱥᱟᱱᱟ ᱠᱚᱫᱚ ᱵᱤᱱᱟ ᱵᱟ? ᱦᱮᱸ? ᱤᱭᱟᱹ, ᱵᱟᱝᱠᱷᱟᱱ ᱩᱱᱟᱹᱜ ᱵᱤᱸᱰᱟᱹᱧ ᱫᱟᱞ ᱠᱮᱜᱼᱟ, ᱫᱟᱞ ᱪᱟᱵᱟ ᱠᱮᱜᱼᱟ ᱵᱚᱱ᱾ ᱵᱟᱝᱠᱷᱟᱱ ᱤᱭᱟᱹ ᱱᱤᱱ ᱢᱟᱨᱟᱝ ᱵᱩᱥᱟᱹᱜ ᱛᱟᱹᱱᱤᱡ ᱜᱚᱡᱮᱧ ᱵᱤᱱ᱾ ᱤᱭᱟᱹ, ᱩᱱᱤ ᱫᱚ ᱵᱟᱹᱵᱤᱱ ᱜᱚᱡ ᱟᱹᱫᱤᱧ ᱫᱚ᱾ ᱟᱨ ᱱᱩᱭ ᱤᱫᱤᱭᱮ ᱠᱟᱱᱟ, ᱱᱩᱭ ᱦᱚᱸᱭ ᱢᱟᱱᱟᱧ ᱠᱟᱱᱟ᱾ ᱤᱧ ᱫᱚᱧ ᱢᱚᱱᱮ ᱠᱮᱴᱮᱡ ᱟᱠᱟᱫ, ᱤᱫᱤ ᱠᱟᱛᱮ ᱜᱤᱧ ᱪᱟᱞᱟᱜᱼᱟ᱾ ᱵᱟᱝ, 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 ᱡᱟᱦᱟᱱᱟᱜ ᱜᱮᱢ ᱞᱟᱹᱭ ᱠᱮᱫ, ᱵᱟᱝ, ᱱᱩᱭ ᱫᱚ ᱵᱟᱹᱞᱤᱧ ᱮᱢᱚᱜᱼᱟ, ᱥᱟᱹᱨᱤ ᱠᱟᱛᱷᱟ, ᱵᱟᱹᱞᱤᱧ ᱮᱢᱚᱜᱼᱟ᱾ ᱵᱟᱹᱵᱤᱱ ᱮᱢᱚᱜᱼᱟ? ᱚᱦᱚᱸ᱾ ᱡᱮᱛᱮ ᱡᱟᱦᱟᱱᱟᱜ ᱜᱮᱵᱤᱱ ᱞᱟᱹᱭ ᱠᱮᱫ, ᱤᱧ ᱫᱚ ᱱᱚᱝᱠᱟᱱ ᱦᱚᱲ ᱠᱟᱹᱱᱟᱹᱧ, ᱡᱟᱦᱟᱸ ᱡᱩᱫᱤ ᱢᱤᱫ ᱫᱷᱟᱣ ᱤᱧ ᱢᱚᱱᱮ ᱟᱠᱟᱫ, ᱚᱱᱟ ᱤᱧᱤᱧ ᱠᱟᱹᱢᱤ ᱜᱮᱭᱟ, ᱢᱟᱱᱮᱧ ᱠᱟᱹᱢᱤ ᱜᱮᱭᱟ, ᱤᱧ ᱤᱫᱤᱭ ᱜᱮᱭᱟ᱾ ᱦᱮᱸ, ᱦᱮᱸ᱾ ᱳᱭ, ᱳᱭ᱾